ᱠᱷᱟᱱ ᱦᱤᱛᱟᱹᱞ ᱡᱚᱠᱷᱚᱱᱤᱧ ᱯᱟᱲᱦᱟᱣᱮᱫ ᱛᱟᱦᱮᱱ, ᱯᱤᱞᱪᱩ ᱵᱟᱵᱟ ᱛᱤᱠᱤᱱ ᱠᱤᱱ ᱥᱮᱴᱮᱨᱮᱱᱟ᱾ ᱮᱠᱫᱚᱢ ᱟᱹᱰᱤ ᱨᱟᱜ ᱠᱤᱱ ᱨᱟᱜ ᱠᱮᱜᱼᱟ, ᱢᱟᱱᱮ ᱪᱤᱞᱤ ᱦᱚᱸ ᱱᱚᱝᱠᱟ ᱵᱟᱠᱚ ᱩᱭᱦᱟᱹᱨᱮᱫ ᱞᱤᱧᱟ, ᱟᱢᱮᱢ ᱱᱩᱱᱟᱹᱜ ᱦᱚᱯᱚᱱ ᱠᱚᱢ ᱞᱟᱹᱭ ᱟᱠᱚ ᱠᱟᱱᱟ, ᱦᱤᱛᱟᱹᱞ ᱟᱹᱞᱤᱧᱟᱜ ᱠᱟᱛᱷᱟᱢ ᱞᱟᱹᱭ ᱟᱠᱚ ᱠᱟᱱᱟ, ᱪᱮᱫ ᱞᱮᱠᱟᱨᱮ ᱥᱤᱨᱡᱚᱱ ᱦᱩᱭᱮᱱᱟ, ᱪᱮᱫ ᱞᱮᱠᱟᱨᱮ ᱟᱹᱞᱤᱧ ᱞᱤᱧ ᱥᱤᱨᱡᱚᱱ ᱮᱱᱟ, ᱟᱹᱞᱤᱧ ᱨᱮᱱ ᱜᱤᱫᱽᱨᱟᱹ ᱯᱤᱫᱽᱨᱟᱹ ᱪᱮᱫ ᱞᱮᱠᱟᱨᱮ, ᱚᱱᱟ ᱦᱤᱛᱟᱹᱞ ᱨᱮᱱᱟᱜ ᱡᱚᱛᱚ ᱠᱷᱚᱛ ᱵᱚᱱ ᱯᱟᱲᱦᱟᱣ ᱠᱷᱟᱱ ᱵᱚᱱ ᱧᱟᱢᱟ ᱡᱮ ᱥᱤᱨᱡᱚᱱ ᱠᱷᱚᱱ ᱮᱦᱚᱵ ᱠᱟᱛᱮ ᱡᱚᱛᱚᱣᱟᱜ ᱢᱮᱱᱟᱜᱼᱟ᱾ ᱮᱱᱠᱷᱟᱱ ᱚᱱᱟᱛᱮ ᱟᱹᱰᱤ ᱨᱟᱹᱥᱠᱟᱹ ᱛᱮᱠᱤᱱ ᱥᱮᱴᱮᱨᱱᱟ᱾ ᱟᱫᱚ ᱦᱟᱺᱰᱤ ᱞᱤᱧ ᱟᱸᱥ ᱠᱟᱱᱟ ᱟᱢᱟᱜ ᱛᱤ ᱛᱮ᱾ ᱟᱫᱚ ᱦᱳᱭ, ᱴᱷᱤᱠ ᱜᱮᱭᱟ᱾ ᱛᱟᱭᱚᱢ ᱫᱚ ᱱᱮᱰᱟ ᱜᱚᱰᱟ ᱠᱮᱜᱼᱟ ᱞᱮ ᱟᱨ ᱦᱟᱺᱰᱤᱧ ᱫᱚᱦᱚ ᱠᱮᱜᱼᱟ᱾ ᱟᱫᱚᱧ ᱩᱭᱦᱟᱹᱨ ᱠᱮᱜᱼᱟ, ᱟᱹᱠᱤᱱ ᱢᱟ ᱮᱦᱚᱵ ᱨᱮᱢᱟ ᱠᱷᱟᱞᱟᱜ ᱨᱮᱠᱤᱱ ᱦᱟᱺᱰᱤ ᱞᱮᱜᱼᱟ, ᱤᱧ ᱦᱚᱸ ᱦᱟᱯᱮ ᱥᱮ ᱠᱷᱟᱞᱟᱜ ᱨᱮᱜᱮᱧ ᱦᱟᱺᱰᱤᱭᱟ᱾ ᱠᱷᱟᱞᱟᱜ ᱨᱤᱧ ᱫᱚᱦᱚ ᱠᱮᱜᱼᱟ ᱯᱮ ᱢᱟᱦᱟ ᱛᱮ, ᱢᱟᱱᱮ ᱫᱚᱥᱟᱨ ᱢᱟᱦᱟ ᱫᱚ ᱟᱹᱭᱩᱵ ᱵᱮᱠᱷᱟ ᱡᱚᱠᱷᱚᱱ ᱞᱮ ᱱᱮᱦᱚᱨᱮᱜᱼᱟ, ᱯᱤᱞᱪᱩ ᱟᱭᱳᱭ ᱥᱮᱴᱮᱨᱱᱟ᱾ ᱢᱮᱱᱮᱜᱼᱟᱭ, "ᱵᱟᱵᱟᱭ ᱵᱷᱮᱡᱟ ᱟᱠᱟᱫᱤᱧᱟ, ᱪᱮᱫ ᱞᱮᱠᱟ ᱥᱟᱹᱛ ᱥᱟᱯᱲᱟᱣ ᱱᱚᱰᱮᱱᱟᱜ?" ᱟᱨ ᱮᱠᱫᱚᱢ ᱮᱱᱮᱡ ᱟᱛᱮ ᱚᱱᱟ ᱵᱚᱸᱜᱟ ᱚᱲᱟᱜ ᱠᱷᱚᱱ, ᱪᱮᱛᱟᱱ ᱨᱮ ᱵᱚᱸᱜᱟ ᱚᱲᱟᱜ ᱛᱟᱹᱞᱤᱧ ᱢᱮᱱᱟᱜᱼᱟ, ᱟᱫᱚ ᱞᱟᱛᱟᱨ ᱫᱷᱟᱹᱵᱤᱡ